ᱡᱚᱦᱟᱨ ᱜᱮ᱾ ᱟᱯᱮ ᱠᱚ ᱥᱟᱢᱟᱝ ᱨᱮ ᱟᱨᱦᱚᱸ ᱢᱤᱫᱴᱮᱡ ᱥᱮᱨᱮᱧ ᱤᱧ ᱟᱹᱜᱩ ᱟᱠᱟᱫᱟ᱾ ᱟᱫᱚ ᱫᱮᱞᱟ ᱱᱚᱣᱟ ᱥᱮᱨᱮᱧ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ ᱵᱤᱱᱟᱹ ᱥᱠᱤᱯ ᱛᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱟᱨ ᱫᱟᱲᱮᱭᱟᱜ ᱵᱷᱳᱨ ᱥᱮᱭᱟᱨ ᱛᱟᱵᱚᱱ ᱯᱮ᱾ ᱟᱨ ᱚᱱᱠᱟ ᱟᱯᱮ ᱠᱚᱯᱮ ᱥᱮᱭᱟᱨ ᱞᱮᱠᱷᱟᱡ ᱥᱮ ᱟᱯᱮ ᱯᱮ ᱠᱚᱢᱮᱱᱴ ᱞᱮᱠᱷᱟᱡ ᱟᱨᱦᱚᱸ ᱢᱚᱡᱽ ᱢᱚᱡᱽ ᱵᱷᱤᱰᱤᱭᱳ ᱟᱹᱜᱩ ᱨᱮᱭᱟᱜ ᱤᱧ ᱠᱩᱨᱩᱢᱩᱴᱩᱭᱟ᱾ ᱟᱫᱚ ᱫᱮᱞᱟ ᱛᱚᱵᱮ ᱥᱮᱨᱮᱧ ᱵᱚᱱ ᱮᱦᱚᱵ ᱠᱟᱜ ᱞᱮᱜᱮ᱾ ᱟᱥ ᱟᱠᱟᱱᱟᱹᱧ ᱡᱤᱣᱮᱫ ᱡᱚᱱᱚᱢ, ᱚᱱᱛᱚᱨ ᱵᱟᱜᱽᱣᱟᱱ ᱨᱮ ᱡᱤᱥᱩᱭ ᱛᱟᱦᱮᱸ᱾ ᱥᱟᱲ ᱵᱟᱦᱟ ᱫᱚ ᱵᱟᱨᱥᱤᱧ ᱫᱤᱱ ᱜᱮ, ᱡᱤᱥᱩ ᱟᱥᱚᱱᱚᱛ ᱵᱟᱦᱟ ᱛᱤᱨᱮ ᱡᱩᱜᱮ᱾ ᱥᱟᱲ ᱵᱟᱦᱟ ᱫᱚ ᱵᱟᱨᱥᱤᱧ ᱫᱤᱱ ᱜᱮ, ᱡᱤᱥᱩ ᱟᱥᱚᱱᱚᱛ ᱵᱟᱦᱟ ᱛᱤᱨᱮ ᱡᱩᱜᱮ᱾ ᱱᱤᱴ ᱟᱠᱟᱣᱟᱱᱟᱹᱧ ᱥᱟᱱᱟᱢ ᱚᱠᱛᱮ, ᱟᱛᱟᱝ ᱥᱮᱴᱮᱨᱤᱭᱟᱹᱧ ᱯᱟᱹᱛᱭᱟᱹᱣ ᱞᱮᱱᱛᱮ᱾ ᱱᱤᱴ ᱟᱠᱟᱣᱟᱱᱟᱹᱧ ᱥᱟᱱᱟᱢ ᱚᱠᱛᱮ, ᱟᱛᱟᱝ ᱥᱮᱴᱮᱨᱤᱭᱟᱹᱧ ᱯᱟᱹᱛᱭᱟᱹᱣ ᱞᱮᱱᱛᱮ᱾ ᱫᱷᱟᱹᱨᱛᱤ ᱵᱟᱜᱽᱣᱟᱱ ᱨᱮ ᱵᱟᱹᱧ ᱵᱚᱛᱚᱨᱚᱜ, ᱤᱥᱚᱨ ᱦᱤᱨᱞᱟᱹ ᱨᱮ ᱫᱟᱭᱤᱠ ᱟᱠᱟᱱ᱾ ᱫᱷᱟᱹᱨᱛᱤ ᱵᱟᱜᱽᱣᱟᱱ ᱨᱮ ᱵᱟᱹᱧ ᱵᱚᱛᱚᱨᱚᱜ, ᱤᱥᱚᱨ ᱦᱤᱨᱞᱟᱹ ᱨᱮᱧ ᱫᱟᱭᱤᱠ ᱟᱠᱟᱱ᱾ ᱚᱱᱛᱚᱨ ᱵᱟᱜᱽᱣᱟᱱ ᱛᱤᱧ ᱫᱚ ᱟᱹᱰᱤ ᱨᱟᱹᱥᱠᱟᱹ, ᱚᱱᱛᱚᱨ ᱵᱟᱜᱽᱣᱟᱱ ᱛᱤᱧ ᱫᱚ ᱟᱹᱰᱤ ᱨᱟᱹᱥᱠᱟᱹ, ᱥᱮᱨᱮᱧ ᱫᱩᱨᱟᱹᱝ ᱨᱮᱧ ᱩᱱᱩᱢ ᱟᱠᱟᱱ᱾ ᱚᱱᱛᱚᱨ ᱠᱚᱪᱟ ᱨᱮ ᱡᱤᱥᱩᱧ ᱵᱟᱭ, ᱚᱱᱛᱚᱨ ᱵᱟᱜᱽᱣᱟᱱ ᱨᱮᱧ ᱯᱮᱲᱟᱭᱮᱭᱟ᱾ ᱚᱱᱛᱚᱨ ᱠᱚᱪᱟ ᱨᱮ ᱡᱤᱥᱩᱧ ᱵᱟᱭ, ᱚᱱᱛᱚᱨ ᱵᱟᱜᱽᱣᱟᱱ ᱨᱮᱧ ᱯᱮᱲᱟᱭᱮᱭᱟ᱾ ᱚᱱᱛᱚᱨ ᱵᱟᱜᱽᱣᱟᱱ ᱨᱮᱧ ᱯᱮᱲᱟᱭᱮᱭᱟ᱾ ᱦᱩᱭᱱᱟ, ᱠᱚᱢᱮᱱᱴ ᱠᱟᱛᱮ ᱞᱟᱹᱭ ᱯᱮ᱾ ᱟᱨ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱯᱮ, ᱠᱚᱢᱮᱱᱴ ᱯᱮ᱾ ᱟᱨ ᱯᱮᱡᱽ ᱨᱮ ᱚᱠᱚᱭ ᱠᱚᱯᱮ ᱱᱟᱣᱟ ᱜᱮᱭᱟ, ᱤᱧᱟᱹᱜ ᱯᱮᱡᱽ ᱯᱷᱚᱞᱳ ᱠᱟᱹᱛᱤᱧ ᱯᱮ᱾ ᱟᱨ ᱤᱭᱩᱴᱩᱵᱽ ᱠᱷᱚᱡ ᱯᱮ ᱧᱮᱞᱮᱫ ᱠᱷᱟᱡ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱟᱨᱦᱚᱸ ᱱᱟᱣᱟ ᱱᱟᱣᱟ ᱵᱷᱤᱰᱤᱭᱳ ᱟᱯᱮ ᱠᱚ ᱥᱟᱢᱟᱝ ᱨᱮ ᱟᱹᱜᱩ ᱨᱮᱭᱟᱜ ᱤᱧ ᱠᱩᱨᱩᱢᱩᱴᱩᱭᱟ᱾ ᱟᱫᱚ ᱛᱮᱦᱮᱧᱟᱜ ᱵᱷᱤᱰᱤᱭᱳ ᱫᱚ ᱢᱟ ᱱᱚᱰᱮ ᱜᱮᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾